ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱷᱤᱛᱟᱹᱢᱚᱱᱤ ᱥᱚᱨᱮᱱ᱾ ᱥᱟᱰᱮᱜ ᱠᱟᱱᱟ᱾ ᱚᱱᱮ ᱪᱚᱝ ᱴᱟᱢᱟᱠ ᱥᱟᱰᱮᱜ ᱠᱟᱱ ᱟᱡᱚᱫᱤᱭᱟᱹ ᱵᱩᱨᱩ ᱨᱮ ᱜᱟᱹᱵᱩᱰ ᱜᱟᱹᱵᱩᱰ ᱡᱟᱸᱜᱟ ᱯᱟᱹᱣᱲᱤ ᱨᱮᱭᱟᱜ ᱥᱟᱰᱮ ᱦᱚᱸ᱾ ᱛᱤᱨᱭᱟᱹᱣ ᱟᱠᱟᱱᱟ ᱰᱟᱦᱟᱨ ᱛᱟᱲᱟᱢ᱾ ᱚᱸᱰᱮ ᱥᱩᱢᱩᱝ ᱫᱚ ᱵᱟᱝ, ᱦᱟᱱᱮ ᱠᱚᱭᱚᱜ ᱢᱮᱥᱮ ᱯᱟᱧᱪᱮᱛ ᱵᱩᱨᱩ ᱥᱮᱫ, ᱱᱟᱸᱰᱮ ᱦᱚᱸ ᱢᱤᱫ ᱜᱮ ᱪᱤᱛᱟᱹᱨ᱾ ᱟᱵᱚᱣᱟᱜ ᱚᱛ ᱦᱟᱥᱟ, ᱵᱤᱨ ᱵᱩᱨᱩ, ᱨᱤᱲᱤᱢ ᱡᱷᱟᱨᱱᱟ, ᱡᱚᱛᱚ ᱠᱚ ᱨᱮᱡ ᱵᱚᱱ ᱞᱟᱹᱜᱤᱫ᱾ ᱚᱱᱟ ᱛᱮᱜᱮ ᱧᱤᱫᱤᱨ ᱜᱷᱩᱴᱩ ᱟᱛᱳ ᱠᱚ ᱥᱩᱨ ᱥᱩᱯᱩᱨ ᱚᱛ ᱦᱟᱥᱟ ᱵᱚᱜᱚᱡ ᱠᱟᱛᱮ ᱚᱰᱚᱠ ᱞᱟᱹᱜᱤᱫ ᱠᱚ ᱦᱮᱸᱫᱮ ᱥᱚᱱᱟ᱾ ᱩᱱᱫᱚ ᱪᱮᱫ ᱦᱩᱭᱩᱜᱼᱟ ᱟᱵᱚᱣᱟᱜ ᱟᱛᱳ ᱰᱤ ᱰᱤᱦᱟᱹᱛ ᱨᱮᱭᱟᱜ? ᱚᱱᱟ ᱛᱮᱜᱮ ᱥᱟᱰᱮᱜ ᱠᱟᱱᱟ ᱴᱟᱢᱟᱠ ᱜᱟᱹᱵᱩᱰ ᱜᱟᱹᱵᱩᱰ᱾ ᱫᱮᱣᱪᱟ ᱯᱟᱪᱟᱢᱤ ᱠᱷᱚᱱ ᱮᱦᱚᱵ ᱠᱟᱛᱮ ᱟᱡᱚᱫᱤᱭᱟᱹ ᱯᱟᱧᱪᱮᱛ ᱵᱩᱨᱩ ᱦᱟᱹᱵᱤᱡ᱾ ᱫᱚᱥᱟᱨ ᱚᱱᱚᱬᱦᱮ, ᱠᱷᱟᱢ ᱠᱷᱩᱱᱴᱤ᱾ ᱟᱸᱡᱚᱢ ᱧᱟᱢ ᱮᱫᱟᱢ ᱦᱳ? ᱰᱷᱟᱵᱚᱥ ᱰᱷᱟᱵᱚᱥ ᱥᱟᱰᱮ ᱠᱟᱱᱟ ᱰᱤᱡᱮ᱾ ᱫᱩᱞ ᱫᱩᱞᱟᱹᱜ ᱠᱟᱱᱟ ᱠᱷᱮᱨᱣᱟᱞᱰᱤ ᱟᱛᱳ᱾ ᱛᱮᱦᱮᱧ ᱫᱚ ᱢᱟᱹᱡᱷᱤ ᱵᱟᱵᱟ ᱥᱩᱨᱟᱹᱭ ᱦᱟᱲᱟᱢ ᱦᱚᱯᱚᱱ ᱛᱮᱭᱟᱜ ᱵᱟᱯᱞᱟ᱾ ᱛᱤᱱᱟᱹᱜ ᱨᱟᱹᱥᱠᱟᱹ ᱨᱮ ᱢᱮᱱᱟᱭᱟ ᱢᱟᱹᱡᱷᱤ ᱵᱟᱵᱟ᱾ ᱠᱩᱞᱦᱤ ᱪᱷᱟᱴᱠᱟ ᱨᱮ ᱜᱷᱟᱢᱟᱜᱷᱟᱹᱴ᱾ ᱪᱷᱟᱯᱚᱞ ᱠᱚ ᱠᱩᱪᱩᱲ ᱡᱚᱝ ᱠᱟᱱᱟ ᱦᱟᱨᱟ ᱜᱚᱫᱚᱜ ᱡᱩᱣᱟᱹᱱ ᱠᱚᱲᱟ ᱠᱩᱲᱤ᱾ ᱢᱮᱫ ᱢᱟ ᱰᱷᱟᱝ ᱮᱱ ᱛᱤᱧ ᱡᱚᱜᱽ ᱢᱟᱹᱡᱷᱤ ᱡᱚᱯᱮ ᱦᱚᱯᱚᱱ ᱵᱟ ᱥᱮᱫ᱾ ᱯᱤᱸᱰᱟᱹ ᱨᱮ ᱫᱩᱲᱩᱵ ᱠᱟᱛᱮᱭ ᱞᱟᱸᱫᱟ ᱡᱚᱝ ᱠᱟᱱᱟ᱾ ᱵᱟᱯᱞᱟ ᱚᱲᱟᱜ ᱩᱭᱩᱝ ᱠᱟᱛᱮᱧ ᱧᱮᱞᱟ, ᱩᱱᱫᱚ ᱧᱮᱞᱮᱫ ᱠᱚᱣᱟᱹᱧ ᱵᱩᱥᱩᱵ ᱟᱹᱴᱤ ᱨᱮ ᱫᱩᱲᱩᱵ ᱠᱟᱛᱮ ᱢᱩᱨᱩᱜ ᱯᱷᱩᱲᱩᱜ ᱛᱮ ᱦᱟᱺᱰᱤ ᱠᱚ ᱧᱩᱧᱩ ᱠᱟᱱᱟ ᱱᱟᱭᱠᱮ ᱵᱟᱵᱟ ᱥᱤᱨᱚᱱ ᱢᱟᱨᱟᱝᱵᱟ, ᱯᱟᱨᱟᱱᱤᱠ ᱥᱚᱢᱟᱭ ᱦᱚᱯᱚᱱᱵᱟ ᱟᱨ ᱥᱟᱶᱛᱮ ᱞᱚᱫᱚᱢ ᱟᱨ ᱛᱩᱨᱛᱟᱹ ᱦᱟᱲᱟᱢ᱾ ᱟᱨ ᱱᱚᱛᱮ ᱪᱷᱟᱢᱰᱟ ᱞᱟᱛᱟᱨ ᱨᱮ ᱵᱟᱹᱦᱩ ᱚᱲᱟᱜ ᱠᱷᱚᱱ ᱧᱟᱢ ᱟᱠᱟᱱ ᱯᱟᱞᱚᱠ ᱯᱟᱨᱠᱚᱢ, ᱴᱤᱵᱷᱤ, ᱯᱷᱨᱤᱡᱽ, ᱮᱭᱟᱨ ᱠᱩᱞᱟᱨ, ᱟᱨᱦᱚᱸ ᱪᱮᱫ ᱠᱚᱪᱚᱝ ᱠᱚᱭᱚᱜ ᱟᱠᱟᱫᱟ ᱠᱚ ᱱᱟᱭᱠᱮ ᱯᱟᱨᱟᱱᱤᱠ ᱵᱟᱵᱟ ᱛᱟᱠᱚ ᱥᱮᱫ᱾ ᱟᱨ ᱠᱚ ᱞᱟᱸᱫᱟ ᱡᱚᱝ ᱠᱟᱱᱟ ᱠᱷᱟᱜ ᱠᱷᱟᱜ᱾ ᱟᱸᱡᱚᱢ ᱧᱟᱢ ᱮᱫᱟᱢ ᱦᱳ? ᱤᱧ ᱫᱚ ᱟᱛᱮ ᱧᱟᱢᱮᱫ ᱜᱮᱭᱟᱹᱧ᱾ ᱛᱮᱦᱮᱧ ᱫᱚ ᱢᱟᱹᱡᱷᱤ ᱚᱲᱟᱜ ᱨᱮ ᱵᱟᱯᱞᱟ ᱠᱷᱟᱹᱛᱤᱨ ᱜᱷᱟᱢᱟᱜᱷᱟᱹᱴ᱾ ᱛᱮᱥᱟᱨ ᱚᱱᱚᱬᱦᱮ, ᱥᱩᱥᱟᱹᱨ᱾ ᱚᱠᱚᱭ ᱪᱚᱭ ᱞᱟᱹᱭ ᱞᱮᱫᱟ, ᱟᱢ ᱯᱟᱹᱦᱤᱞ ᱥᱩᱥᱟᱹᱨᱚᱜ ᱢᱮ᱾ ᱱᱚᱣᱟ ᱠᱟᱛᱷᱟ ᱨᱮᱭᱟᱜ ᱡᱟᱣ ᱟᱹᱲᱟᱹ ᱠᱚ ᱠᱚᱭᱚᱜ ᱠᱟᱜ ᱠᱚ ᱤᱧ ᱥᱮᱫ᱾ ᱛᱤᱱᱟᱹᱜ ᱨᱚᱝ ᱢᱮᱱᱟᱜᱼᱟ ᱱᱚᱣᱟ ᱠᱟᱛᱷᱟ ᱨᱮᱭᱟᱜ? ᱦᱳᱭ, ᱠᱩᱠᱞᱤ ᱠᱚ ᱨᱟᱵᱟᱲᱤᱧ ᱠᱟᱱᱟ ᱠᱚ ᱢᱤᱫ ᱞᱮᱛᱟᱲ᱾ ᱥᱟᱶᱛᱟᱧ ᱥᱩᱥᱟᱹᱨᱟ ᱛᱤᱨᱮ? ᱟᱛᱳᱧ ᱥᱩᱥᱟᱹᱨ ᱛᱤᱧᱟᱹ ᱛᱤᱨᱮ? ᱥᱮ ᱦᱚᱲᱤᱧ ᱥᱩᱥᱟᱹᱨ ᱠᱚᱣᱟ ᱛᱤᱨᱮ? ᱥᱮ ᱠᱟᱛᱷᱟᱧ ᱫᱚᱦᱚᱭᱟ, ᱟᱢ ᱯᱟᱹᱦᱤᱞ ᱛᱮ ᱥᱩᱥᱟᱹᱨᱚᱜ ᱢᱮ᱾ ᱡᱩᱫᱤ ᱠᱚ ᱢᱤᱛᱟᱹᱧᱟ, ᱢᱤᱫ ᱥᱟᱶᱛᱮ ᱟᱢ ᱥᱩᱥᱟᱹᱨᱚᱜ ᱢᱮ ᱟᱨ ᱥᱟᱶᱛᱟ ᱟᱛᱳ ᱦᱚᱸ ᱥᱩᱥᱟᱹᱨ ᱢᱮ, ᱢᱮᱱᱠᱷᱟᱱ ᱪᱮᱫ ᱦᱩᱭᱩᱜᱼᱟ ᱡᱩᱫᱤ ᱤᱧᱤᱧ ᱥᱩᱥᱟᱹᱨᱚᱜ ᱨᱮ ᱵᱟᱹᱧ ᱫᱟᱲᱮᱭᱟᱜ ᱠᱷᱟᱱ? ᱛᱚᱵᱮ ᱪᱮᱫ ᱤᱧ ᱪᱤᱠᱟᱹᱭᱟ? ᱟᱢ ᱯᱟᱹᱦᱤᱞ ᱛᱮ ᱥᱩᱥᱟᱹᱨᱚᱜ ᱢᱮ ᱱᱚᱣᱟ ᱠᱟᱛᱷᱟ ᱨᱮᱭᱟᱜ᱾ ᱯᱩᱱᱟᱜ ᱚᱱᱚᱬᱦᱮ, ᱟᱛᱳ᱾ ᱞᱮᱫᱮᱢ ᱛᱟᱠᱚ ᱦᱚᱸ ᱵᱮᱱᱟᱣ ᱡᱚᱝ ᱟᱠᱟᱱᱟ ᱠᱚ ᱱᱟᱣᱟ ᱛᱮ ᱢᱤᱫ ᱢᱟᱹᱡᱷᱤ ᱛᱷᱟᱱ ᱦᱟᱱᱮ ᱞᱟᱛᱟᱨ ᱠᱩᱞᱦᱤ ᱨᱮ᱾ ᱛᱟᱞᱟ ᱧᱤᱫᱟᱹ ᱠᱟᱨᱟᱡᱮ ᱵᱷᱮᱣ ᱵᱷᱮᱣᱟ᱾ ᱟᱸᱡᱚᱢ ᱧᱟᱢᱚᱜ ᱠᱟᱱᱟ ᱱᱮᱛᱟᱨ ᱫᱚ ᱛᱟᱞᱟ ᱠᱩᱞᱦᱤ ᱛᱮ ᱡᱷᱩᱱᱩᱨ ᱡᱷᱩᱱᱩᱨ ᱥᱟᱰᱮ᱾ ᱢᱮᱱᱠᱷᱟᱱ ᱱᱤᱛ ᱦᱚᱸᱭ ᱫᱩᱫᱽᱲᱩᱢ ᱠᱟᱱᱟ ᱥᱟᱨᱡᱚᱢᱰᱤ ᱨᱟᱹᱥᱤᱵᱟᱹᱥᱤ ᱟᱛᱳ ᱫᱚ᱾ ᱦᱟᱹᱴᱤᱧ ᱟᱠᱟᱱ ᱥᱟᱨᱡᱚᱢᱰᱤ ᱟᱛᱳ ᱱᱟᱣᱟ ᱢᱩᱴᱷᱟᱹᱱᱮ ᱧᱟᱢ ᱡᱚᱝ ᱟᱠᱟᱱᱟ, ᱡᱟᱦᱟᱸ ᱫᱚ ᱧᱮᱞ ᱧᱟᱢᱚᱜ ᱠᱟᱱᱟ ᱢᱮᱫ ᱠᱤᱱ ᱞᱟᱴᱷᱮ ᱠᱟᱛᱮ ᱦᱚᱸ᱾ ᱢᱚᱬᱮᱭᱟᱱᱟᱜ ᱚᱱᱚᱬᱦᱮ, ᱤᱠᱟᱹ ᱠᱟᱹᱧ ᱢᱮ ᱦᱳ ᱥᱟᱶᱛᱟ᱾ ᱯᱟᱴᱟᱵᱤᱸᱫᱟᱹ ᱠᱷᱚᱱ ᱮᱦᱚᱵ ᱠᱟᱛᱮ ᱦᱟᱱᱮ ᱵᱚᱨᱚ ᱯᱟᱛᱟ, ᱢᱤᱫ ᱞᱮᱠᱟᱜᱮ ᱪᱤᱛᱟᱹᱨ ᱧᱮᱞᱚᱜ ᱪᱟᱠᱚᱞ ᱛᱟᱹᱲᱤ ᱪᱷᱟᱛᱟ᱾ ᱪᱮᱫ ᱪᱤᱛᱟᱹᱨ, ᱪᱮᱫ ᱪᱤᱛᱟᱹᱨ, ᱚᱱᱟ ᱫᱚ ᱥᱟᱹᱭ ᱢᱤᱫ ᱞᱮᱠᱟᱱ᱾ ᱛᱷᱟᱨᱮ ᱛᱷᱟᱨᱮ ᱦᱟᱱᱮ ᱧᱮᱞᱚᱜ ᱦᱟᱺᱰᱤ ᱯᱟᱹᱣᱨᱟᱹ ᱫᱚᱠᱟᱱ᱾ ᱚᱱᱟ ᱠᱚ ᱵᱟᱹᱧ ᱴᱮᱠᱟᱣ ᱫᱟᱲᱮ ᱟᱠᱟᱫᱟ, ᱱᱚᱣᱟ ᱜᱮ ᱤᱧᱟᱹᱜ ᱯᱷᱟᱣᱛᱟ᱾ ᱤᱠᱟᱹ ᱠᱟᱹᱧ ᱢᱮ ᱦᱳ ᱟᱢ ᱫᱚ, ᱤᱧᱤᱡ ᱥᱚᱱᱮᱨ ᱥᱟᱶᱛᱟ᱾ ᱦᱟᱹᱴᱤᱧ ᱥᱟᱹᱨᱤ ᱠᱤᱫᱟᱹᱧ ᱨᱟᱹᱥᱤ ᱟᱛᱳ, ᱠᱮᱪᱟᱜ ᱠᱤᱫᱟᱹᱧ ᱡᱩᱢᱤᱫ ᱫᱟᱲᱮ᱾ ᱵᱮᱱᱟᱣᱟᱱᱟᱹᱧ ᱵᱷᱤᱱᱟᱹ ᱢᱟᱹᱡᱷᱤ ᱛᱷᱟᱱ, ᱟᱛᱳ ᱡᱩᱜᱩᱫ ᱨᱮ ᱵᱷᱮᱜᱟᱨ ᱟᱲᱮ᱾ ᱡᱩᱢᱤᱫ ᱧᱩᱛᱩᱢ ᱛᱮ ᱯᱮ ᱵᱮᱱᱟᱣ ᱠᱤᱫᱟᱹᱧ ᱛᱤᱱᱟᱹᱜ ᱥᱟᱸᱜᱮ ᱜᱟᱶᱛᱟ᱾ ᱚᱦᱟᱭ ᱡᱩᱢᱤᱫ ᱜᱮ ᱨᱟᱹᱯᱩᱫ ᱮᱱ, ᱤᱠᱟᱹ ᱠᱟᱹᱧ ᱢᱮ ᱦᱳ ᱤᱧᱤᱡ ᱥᱟᱶᱛᱟ᱾ ᱟᱯᱱᱟᱨ ᱥᱩᱢᱩᱝ ᱵᱷᱟᱹᱞᱟᱹᱭ ᱫᱤᱥᱟᱹᱛᱮ ᱟᱯᱲᱮ ᱥᱮᱨᱣᱟᱧ ᱦᱤᱲᱤᱧ᱾ ᱡᱟᱹᱛ ᱩᱯᱨᱩᱢ ᱞᱟᱹᱭ ᱞᱟᱠᱪᱟᱨ ᱨᱮ ᱥᱟᱰᱮ ᱮᱞᱟᱨᱢ ᱴᱤᱲᱤᱝ᱾ ᱡᱟᱦᱟᱸ ᱛᱤᱱᱟᱹᱜ ᱫᱤᱱ ᱯᱟᱨᱚᱢᱚᱜ ᱠᱟᱱ, ᱵᱟᱹᱲᱛᱤᱭᱮᱫᱟᱹᱧ ᱠᱟᱹᱭ ᱨᱮᱭᱟᱜ ᱟᱣᱛᱟ᱾ ᱤᱧ ᱫᱚ ᱵᱮᱵᱩᱡᱽ, ᱤᱧ ᱫᱚ ᱵᱷᱮᱨᱚᱴ, ᱤᱠᱟᱹ ᱠᱟᱹᱧ ᱢᱮ ᱦᱳ ᱤᱧᱤᱡ ᱥᱚᱱᱮᱨ ᱥᱟᱶᱛᱟ᱾ ᱛᱩᱨᱩᱭ ᱟᱱᱟᱜ ᱚᱱᱚᱬᱦᱮ, ᱦᱩᱠᱨᱟᱹᱣ ᱨᱟᱜ᱾ ᱡᱷᱟᱞᱠᱟᱣ ᱨᱟᱠᱟᱵ ᱟᱹᱫᱤᱧᱟ ᱩᱱᱤ ᱵᱩᱰᱤ ᱜᱚᱜᱚᱣᱟᱜ ᱢᱮᱫᱦᱟ᱾ ᱛᱮᱦᱮᱧᱟᱜ ᱠᱷᱚᱵᱚᱨ ᱥᱟᱠᱟᱢ ᱨᱮ ᱪᱷᱟᱛᱟ ᱫᱟᱨᱮ, ᱩᱱᱤ ᱦᱚᱸᱭ ᱵᱚᱸᱜᱟ ᱫᱤᱥᱩᱢ ᱟᱠᱟᱫᱟ ᱛᱤᱥ ᱨᱮ᱾ ᱢᱤᱫᱴᱮᱱ ᱥᱩᱢᱩᱝ ᱦᱚᱯᱚᱱ ᱛᱮ ᱩᱱᱤ ᱦᱚᱸᱭ ᱠᱚᱲᱟᱢ ᱪᱷᱩᱰᱟᱹᱨ ᱟᱠᱟᱱᱟ ᱫᱟᱭᱟ ᱜᱮ᱾ ᱨᱟᱵᱟᱝ ᱫᱤᱱ ᱵᱟᱱᱫᱚᱣᱟᱱ ᱞᱮᱠᱟ ᱵᱤᱨ ᱫᱤᱥᱚᱢ, ᱦᱚᱨ ᱫᱷᱟᱨᱮ ᱫᱟᱨᱮ ᱩᱢᱩᱞ ᱨᱮ ᱴᱩᱨᱩ ᱴᱩᱨᱩᱭ ᱛᱷᱟᱨ ᱛᱷᱟᱨᱟᱜ ᱠᱟᱱᱟ᱾ ᱤᱧᱟᱹᱜ ᱦᱚᱲᱢᱚ ᱩᱨᱜᱩᱢ ᱦᱚᱸ ᱨᱮᱭᱟᱲ ᱮᱱᱟ, ᱫᱟᱭᱟ ᱜᱮᱭ ᱛᱷᱟᱨ ᱛᱷᱟᱨᱟᱜ ᱠᱟᱱᱟ᱾ ᱱᱚᱝᱠᱟᱱ ᱦᱚᱲ ᱠᱚᱦᱚᱸ ᱠᱚᱭᱚᱜ ᱦᱟᱹᱯᱤ, ᱯᱨᱚᱥᱟᱥᱚᱱ ᱦᱚᱸ ᱟᱠᱚ ᱞᱮᱠᱟ᱾ ᱠᱚᱲᱟᱢ ᱠᱮᱪᱟᱜᱚᱜ ᱠᱟᱱ ᱛᱤᱧ ᱨᱮᱦᱚᱸ ᱪᱮᱫ ᱵᱟᱹᱧ ᱪᱤᱠᱟᱹ ᱫᱟᱲᱮᱣᱟᱜ ᱠᱟᱱᱟ᱾ ᱥᱟᱱᱟᱧ ᱠᱟᱱᱟ ᱠᱷᱟᱹᱞᱤ ᱦᱩᱠᱨᱟᱹᱣ ᱟᱛᱮ ᱨᱟᱨᱟᱜ᱾ ᱮᱭᱟᱭ ᱟᱱᱟᱜ ᱚᱱᱚᱬᱦᱮ, ᱱᱟᱣᱟ ᱢᱩᱴᱷᱟᱹᱱ᱾ ᱢᱤᱢᱤᱫ ᱜᱚᱴᱮᱡ ᱥᱟᱱᱛᱟᱲ ᱟᱛᱳ ᱥᱟᱢᱴᱟᱣ ᱠᱟᱛᱮᱧ ᱧᱮᱞᱮᱫᱟ, ᱧᱟᱢ ᱟᱠᱟᱫᱟ ᱠᱚ ᱱᱟᱣᱟ ᱱᱟᱣᱟ ᱯᱷᱟᱹᱠᱲᱟᱹᱜ ᱟᱨ ᱤᱞ᱾ ᱚᱱᱟ ᱯᱷᱟᱹᱠᱲᱟᱹᱜ ᱠᱚᱨᱮ ᱥᱮᱫᱟᱭ ᱦᱟᱯᱲᱟᱢ ᱠᱚᱣᱟᱜ ᱢᱩᱴᱷᱟᱹᱱ ᱡᱚᱨᱚᱭᱮᱫᱟ ᱠᱚ ᱢᱮᱫ ᱫᱟᱜ᱾ ᱤᱧ ᱫᱚᱧ ᱠᱚᱭᱚᱜ ᱠᱮᱠᱞᱮᱥᱮᱫᱚᱜ ᱠᱟᱱᱟ ᱠᱷᱟᱹᱞᱤ᱾ ᱛᱮᱭᱟᱨᱚᱜ ᱠᱟᱱᱟ ᱱᱟᱣᱟ ᱢᱤᱫ ᱢᱩᱴᱷᱟᱹᱱ, ᱡᱟᱦᱟᱸᱨᱮ ᱵᱟᱹᱧ ᱩᱨᱩᱢ ᱫᱟᱲᱮᱭᱟᱜ ᱠᱟᱱᱟ ᱟᱢᱟᱜ ᱤᱧᱟᱹᱜ ᱢᱮᱫᱦᱟ᱾ ᱤᱧ ᱫᱚ ᱟᱛᱳ ᱰᱤᱦᱟᱹᱛ ᱟᱨ ᱱᱟᱜᱟᱨ ᱛᱟᱞᱟ ᱟᱲᱮ ᱨᱮ ᱛᱤᱸᱜᱩ ᱠᱟᱛᱮ ᱥᱚᱫᱚᱨᱟᱹᱧ ᱞᱟᱸᱜᱟ ᱵᱮᱡᱟᱨ ᱥᱩᱢᱩᱝ᱾ ᱤᱧ ᱥᱟᱢᱟᱝ ᱨᱮ ᱞᱟᱸᱫᱟᱭᱮᱫᱟᱭ ᱠᱷᱟᱹᱞᱤ ᱠᱷᱟ ᱠᱷᱟ ᱱᱟᱣᱟ ᱢᱤᱫ ᱢᱩᱴᱷᱟᱹᱱ᱾ ᱤᱨᱟᱹᱞ ᱟᱱᱟᱜ ᱚᱱᱚᱬᱦᱮ, ᱥᱟᱨᱡᱚᱢ ᱩᱢᱩᱞ᱾ ᱫᱮᱞᱟ, ᱩᱢᱩᱞᱚᱜ ᱢᱮ ᱟᱢ ᱦᱚᱸ ᱥᱟᱨᱡᱚᱢ ᱩᱢᱩᱞ ᱨᱮ᱾ ᱟᱛᱮᱱ ᱞᱮᱜᱟᱭ ᱢᱮ ᱦᱟᱹᱨᱭᱟᱹᱲ ᱥᱟᱨᱡᱚᱢ ᱥᱟᱠᱟᱢ᱾ ᱟᱸᱡᱚᱢ ᱧᱟᱢᱟᱢ ᱪᱷᱤᱛᱟᱹ ᱰᱩᱢᱱᱤ ᱦᱤᱥᱤ ᱛᱟᱠᱚᱣᱟᱜ ᱥᱮᱨᱮᱧ ᱨᱟᱦᱟ᱾ ᱚᱱᱮ ᱪᱚ ᱯᱟᱸᱡᱟ ᱜᱟᱨ, ᱛᱩᱱᱩᱢ ᱞᱮᱜᱟᱭ ᱢᱮᱥᱮ ᱢᱤᱫ ᱫᱷᱟᱣ᱾ ᱟᱹᱭᱠᱟᱹᱣ ᱧᱟᱢᱟᱢ ᱢᱟᱭᱟᱝ ᱨᱮᱭᱟᱜ ᱞᱤᱸᱜᱤᱱ᱾ ᱚᱱᱟ ᱫᱚ ᱥᱮᱫᱟᱭ ᱦᱟᱯᱲᱟᱢ ᱠᱚᱣᱟᱜ ᱠᱟᱱ ᱜᱮᱭᱟ᱾ ᱫᱮᱞᱟ, ᱩᱢᱩᱞᱚᱜ ᱢᱮ, ᱦᱚᱦᱚᱣᱟᱢ ᱠᱟᱱᱟᱭ ᱱᱤᱨᱚᱲ ᱥᱟᱨᱡᱚᱢ ᱩᱢᱩᱞ᱾ ᱟᱢ ᱥᱮᱫ ᱛᱤᱡ ᱦᱤᱡᱩᱜ ᱠᱟᱱᱟ ᱢᱟᱨᱥᱟᱞ ᱢᱟᱢᱵᱮᱨ᱾ ᱫᱮ ᱩᱥᱟᱹᱨᱟ ᱦᱟᱹᱢᱵᱩᱫ ᱢᱮ ᱠᱚᱲᱟᱢ ᱛᱟᱞᱟ᱾ ᱛᱤᱸᱜᱩ ᱢᱮᱱᱟᱭ ᱜᱮᱭᱟ ᱱᱤᱛ ᱦᱚᱸ ᱥᱟᱨᱡᱚᱢ ᱫᱟᱨᱮ᱾ ᱫᱮᱞᱟ, ᱩᱢᱩᱞᱚᱜ ᱢᱮ ᱥᱟᱨᱡᱚᱢ ᱩᱢᱩᱞ ᱨᱮ᱾ ᱟᱨᱮ ᱟᱱᱟᱜ ᱚᱱᱚᱬᱦᱮ, ᱛᱚᱞ ᱡᱷᱤᱱ ᱥᱤᱠᱲᱤ᱾ ᱤᱧ ᱫᱚ ᱡᱟᱦᱟᱸ ᱨᱮᱜᱮ ᱜᱚᱲᱚ ᱥᱟᱱᱟᱧᱟ, ᱥᱟᱱᱟᱧᱟ ᱱᱟᱯᱟᱭ ᱠᱟᱹᱢᱤ᱾ ᱢᱮᱱᱠᱷᱟᱱ ᱚᱠᱟ ᱞᱮᱠᱟ ᱨᱮᱪᱚ ᱛᱚᱞ ᱡᱷᱤᱱᱚᱜ ᱠᱟᱱ ᱛᱤᱧᱟᱹ ᱤᱧᱟᱹᱜ ᱛᱤ ᱡᱟᱸᱜᱟ᱾ ᱯᱟᱸᱡᱽᱨᱟ ᱛᱟᱲᱟᱣ ᱠᱟᱛᱮ ᱥᱮᱱᱮᱨ ᱵᱮᱱᱟᱣ ᱥᱟᱱᱟ ᱞᱤᱫᱤᱧᱟ ᱥᱟᱶᱛᱟ ᱥᱟᱹᱲᱤᱢ ᱨᱮᱭᱟᱜ᱾ ᱮᱛᱚᱢᱮᱫᱟᱹᱧ ᱛᱤᱱᱟᱹᱜ ᱦᱚᱦᱚ, ᱛᱤᱱᱟᱹᱜ ᱜᱟᱹᱫᱩᱡ᱾ ᱯᱟᱹᱪᱷᱞᱟᱹᱣ ᱤᱫᱤᱜ ᱠᱟᱹᱱᱟᱹᱧ ᱯᱟᱥᱮᱡ ᱰᱟᱦᱟᱨ ᱛᱟᱲᱟᱢ ᱨᱮ᱾ ᱢᱟᱥᱮ, ᱪᱤᱠᱟᱹᱛᱤᱧ ᱨᱟᱲᱟᱭᱟ ᱱᱚᱣᱟ ᱛᱚᱞ ᱡᱷᱤᱱ ᱥᱤᱠᱲᱤ? 10 ᱟᱱᱟᱜ ᱚᱱᱚᱬᱦᱮ, ᱚᱠᱛᱚ᱾ ᱪᱷᱩᱰᱟᱹᱨ ᱠᱤᱫᱤᱧ ᱜᱮᱭᱟᱢ ᱟᱢ ᱫᱚ ᱚᱱᱟ ᱞᱮ ᱞᱮᱸᱜᱮᱡ ᱟᱛᱳ ᱫᱤᱥᱚᱢ ᱠᱷᱚᱱ, ᱞᱤᱞᱤ ᱵᱤᱪᱷᱤ ᱜᱟᱰᱟ ᱢᱩᱸᱰᱩ ᱠᱷᱚᱱ᱾ ᱨᱟᱪᱟᱜ ᱪᱷᱟᱰᱟᱣ ᱟᱠᱟᱫᱟᱢ ᱤᱧ ᱴᱷᱮᱱ ᱠᱷᱚᱱ ᱯᱟᱧᱪᱮᱛ ᱵᱩᱨᱩ ᱫᱷᱟᱥᱱᱟ ᱨᱮᱭᱟᱜ ᱞᱤᱴᱷᱩᱨ ᱛᱤᱨᱭᱳ ᱨᱟᱦᱟ᱾ ᱥᱟᱹᱜᱟᱹᱭᱮᱢ ᱥᱟᱺᱜᱤᱧ ᱟᱠᱟᱫ ᱛᱤᱧᱟᱹ ᱫᱟᱢᱳᱫᱚᱨ ᱱᱟᱹᱭ ᱠᱟᱛᱟ ᱥᱟᱶ ᱤᱧᱟᱹᱜ᱾ ᱡᱟᱹᱫᱩ ᱵᱷᱤᱞᱠᱤᱢ ᱵᱟᱲᱟᱭᱟ ᱡᱟᱹᱱᱤᱡ ᱟᱢ ᱫᱚ᱾ ᱫᱤᱱᱟᱹᱢᱤᱧ ᱫᱤᱥᱟᱹᱭᱟ ᱡᱟᱦᱮᱨ ᱛᱷᱟᱱ ᱥᱟᱨᱡᱚᱢ ᱫᱟᱨᱮ ᱨᱮᱭᱟᱜ ᱦᱮᱢᱟᱞ ᱩᱢᱩᱞ, ᱜᱚᱴ ᱴᱟᱺᱰᱤ ᱨᱮᱭᱟᱜ ᱩᱨᱜᱩᱢ ᱥᱤᱛᱩᱝ᱾ ᱟᱢ ᱫᱚᱢ ᱦᱤᱲᱤᱧ ᱚᱪᱚᱧ ᱠᱟᱱᱟ ᱢᱟᱹᱡᱷᱤ ᱛᱷᱟᱱ ᱪᱷᱟᱴᱠᱟ ᱨᱮᱭᱟᱜ ᱥᱚᱦᱟᱱ ᱦᱟᱹᱢᱵᱩᱫ᱾ ᱟᱢ ᱫᱚ ᱡᱟᱹᱫᱩ ᱵᱷᱤᱞᱠᱤᱢ ᱵᱟᱲᱟᱭᱟ ᱯᱟᱥᱮᱡ᱾ 11 ᱟᱱᱟᱜ ᱚᱱᱚᱬᱦᱮ, ᱯᱟᱧᱪᱮᱛ ᱰᱮᱢ᱾ ᱚᱱᱮ ᱪᱚ ᱩᱱᱩᱭᱦᱟᱹᱨ ᱯᱤᱸᱰᱟᱹ ᱨᱮ ᱱᱤᱛ ᱦᱚᱸ ᱞᱟᱜᱟᱣ ᱢᱮᱱᱟᱜᱼᱟ ᱵᱩᱫᱷᱱᱤ ᱢᱟᱹᱡᱷᱤᱭᱟᱜ ᱛᱤ ᱠᱟᱹᱴᱩᱵ ᱪᱷᱟᱯ᱾ ᱵᱤᱴᱞᱟᱦᱟ ᱠᱟᱹᱦᱱᱤ᱾ ᱵᱩᱫᱷᱱᱤᱭᱟᱜ ᱢᱮᱫ ᱫᱟᱜ ᱫᱟᱢᱳᱫᱚᱨ ᱱᱟᱹᱭ ᱫᱟᱜ ᱛᱮ ᱵᱩᱦᱮᱞ ᱟᱠᱟᱱᱟ ᱟᱹᱰᱤ ᱥᱟᱺᱜᱤᱧ ᱨᱟᱡᱽᱫᱷᱟᱱᱤ ᱦᱟᱹᱵᱤᱡ᱾ ᱫᱟᱢᱳᱫᱚᱨ ᱱᱟᱹᱭ ᱟᱨ ᱯᱟᱧᱪᱮᱛ ᱵᱩᱨᱩ ᱠᱩᱱᱟᱹᱢᱤ ᱧᱤᱫᱟᱹ ᱠᱤᱱ ᱜᱟᱞᱚᱪ᱾ ᱮᱵᱷᱮᱱ ᱢᱮᱱᱟᱜ ᱵᱤᱨᱟᱹᱣ ᱛᱤᱱᱟᱹᱜ ᱟᱛᱳ ᱚᱲᱟᱜ, ᱯᱟᱧᱪᱮᱛ ᱰᱮᱢ ᱞᱟᱛᱟᱨ ᱨᱮ ᱢᱟᱹᱱᱢᱤ ᱡᱤᱭᱟᱹᱞᱤ ᱠᱚᱣᱟᱜ ᱡᱟᱝ ᱢᱩᱸᱰᱷᱟᱹ᱾ 12 ᱟᱱᱟᱜ ᱚᱱᱚᱬᱦᱮ, ᱥᱟᱹᱨᱤ ᱥᱟᱨᱱᱟ᱾ ᱱᱤᱛ ᱦᱚᱸ ᱠᱷᱤᱞ ᱜᱮ ᱢᱮᱱᱟᱜᱼᱟ ᱯᱳᱸᱰ ᱠᱟᱜᱚᱡᱽ, ᱠᱚᱢᱯᱤᱭᱩᱴᱟᱨ ᱨᱮᱭᱟᱜ ᱡᱤᱲᱤᱡ ᱥᱠᱨᱤᱱ᱾ ᱩᱠᱩᱨ ᱮᱱᱛᱮ ᱵᱟᱝ ᱧᱮᱞᱚᱜ ᱠᱟᱱ ᱫᱚ ᱥᱟᱹᱨᱤ ᱵᱟᱝᱠᱷᱟᱱ ᱥᱟᱨᱱᱟ ᱟᱹᱲᱟᱹ ᱚᱞ? ᱡᱷᱟᱞᱠᱟᱣ ᱦᱚᱸ ᱵᱟᱝ ᱡᱷᱟᱞᱠᱟᱣᱚᱜ ᱠᱟᱱᱟ ᱡᱟᱦᱟᱱ ᱠᱳᱰ ᱮᱞᱠᱷᱟ᱾ ᱛᱤᱱ ᱠᱚᱨᱮ ᱪᱚᱝ ᱚᱞ ᱠᱟᱱᱟ ᱦᱟᱹᱱᱤ ᱱᱟᱹᱭᱟᱜ ᱱᱚᱢᱵᱚᱨ᱾ ᱦᱟᱯᱮ, ᱱᱤᱛ ᱦᱚᱸ ᱚᱠᱛᱚ ᱢᱮᱱᱟᱜ ᱜᱮᱭᱟ᱾ ᱦᱮᱣᱟ ᱞᱮᱱ ᱜᱮᱧ ᱚᱞ ᱥᱟᱹᱨᱤ ᱥᱟᱨᱱᱟ ᱟᱹᱲᱟᱹ᱾ 13 ᱟᱱᱟᱜ ᱚᱱᱚᱬᱦᱮ, ᱢᱤᱨᱩ ᱟᱲᱟᱝ᱾ ᱟᱠᱟᱥᱵᱟᱱᱤ ᱛᱟᱞᱢᱟ ᱨᱮᱭᱟᱜ ᱟᱠᱷᱲᱟ ᱢᱤᱨᱩ ᱟᱲᱟᱝ ᱟᱸᱡᱚᱢ ᱡᱚᱝ ᱛᱮ ᱟᱹᱰᱤ ᱜᱚᱨᱚᱵ, ᱢᱚᱡᱽ ᱜᱮ ᱴᱟᱲᱟᱝ ᱴᱟᱲᱟᱝ᱾ ᱫᱮᱱ ᱥᱮ ᱟᱭᱳ ᱢᱳᱵᱟᱭᱤᱞ ᱫᱚ, ᱥᱤᱸᱜᱟᱹᱲ 6 ᱵᱟᱡᱟᱣᱮᱱᱟ᱾ ᱛᱮᱦᱮᱧ ᱢᱮᱱᱟᱜ ᱢᱤᱨᱩ ᱟᱲᱟᱝ, ᱥᱟᱱᱛᱟᱲᱤ ᱟᱠᱷᱲᱟ ᱮᱦᱚᱵ ᱮᱱᱟ᱾ ᱤᱧ ᱩᱢᱮᱨᱟᱱ ᱜᱤᱫᱽᱨᱟᱹ ᱠᱚᱣᱟᱜ ᱚᱱᱚᱬᱦᱮ ᱥᱮᱨᱮᱧ ᱛᱷᱩᱛᱤ ᱢᱤᱫ ᱢᱚᱱᱮ ᱛᱤᱧ ᱟᱸᱡᱚᱢ ᱛᱟᱠᱚ, ᱨᱟᱹᱥᱠᱟᱹᱜ ᱟᱹᱧ ᱩᱛᱤ ᱥᱩᱛᱤ᱾ ᱵᱟᱵᱟᱭ ᱞᱟᱹᱭᱟ, ᱞᱟᱦᱟ ᱛᱮᱫᱚ ᱨᱮᱰᱤᱭᱳ ᱛᱟᱦᱮᱸ ᱠᱟᱱᱟ, ᱦᱩᱰᱤᱧ ᱵᱟᱠᱥᱟ ᱧᱮᱞᱚᱜ ᱞᱮᱠᱟ, ᱱᱮᱛᱟᱨ ᱟᱸᱜᱮᱱ ᱮᱱᱟ᱾ ᱢᱤᱨᱩ ᱟᱲᱟᱝ ᱟᱸᱡᱚᱢ ᱛᱮᱫᱚ ᱜᱮᱭᱟᱱ ᱵᱩᱨᱫᱷᱤ ᱧᱟᱢᱚᱜ, ᱥᱟᱶᱛᱮ ᱢᱚᱱᱮ ᱨᱟᱹᱥᱠᱟᱹ ᱜᱚᱫᱚᱜ, ᱠᱩᱪᱤᱛ ᱩᱭᱦᱟᱹᱨ ᱠᱚᱢᱚᱜ᱾ 14 ᱟᱱᱟᱜ ᱚᱱᱚᱬᱦᱮ, ᱟᱢ ᱫᱚᱭᱳ ᱥᱮᱬᱟᱣᱟᱹᱧ ᱢᱮ᱾ ᱟᱢ ᱫᱚᱭᱳ ᱥᱮᱬᱟᱣᱟᱹᱧ ᱢᱮ, ᱠᱟᱹᱦᱱᱤ ᱠᱩᱫᱩᱢ ᱡᱷᱟᱹᱨᱱᱤ, ᱢᱟᱨᱮ ᱠᱟᱛᱷᱟ, ᱟᱡᱚᱫᱤᱭᱟᱹ ᱥᱮᱸᱫᱽᱨᱟ, ᱛᱮᱞᱠᱩᱯᱤ ᱵᱟᱹᱨᱱᱤ᱾ ᱪᱮᱫ ᱟᱹᱧ ᱢᱮ ᱢᱟᱨᱮ ᱢᱟᱨᱮ ᱞᱟᱠᱪᱟᱨ ᱥᱮᱨᱣᱟ ᱥᱮᱨᱮᱧ, ᱥᱮᱬᱟᱣᱟᱹᱧ ᱢᱮ ᱪᱮᱫ ᱠᱚ ᱢᱮᱛᱟᱜ ᱠᱩᱫᱩᱢ ᱨᱮ ᱛᱚᱭᱚ ᱫᱮᱨᱮᱧ᱾ ᱯᱟᱲᱦᱟᱣ ᱠᱷᱚᱱᱟᱜ ᱡᱤᱨᱟᱹᱣ ᱚᱠᱛᱮ ᱞᱟᱹᱭᱟᱹᱧ ᱢᱮ ᱢᱟᱨᱮ ᱵᱤᱱᱛᱤ, ᱯᱤᱞᱪᱩ ᱦᱟᱲᱟᱢ ᱵᱩᱰᱷᱤ ᱛᱟᱹᱠᱤᱱᱟᱜ ᱥᱤᱨᱡᱚᱱ ᱛᱤᱱᱟᱹᱜ ᱥᱟᱱᱛᱤ᱾ ᱠᱟᱹᱨᱢᱩ ᱫᱷᱟᱹᱨᱢᱩᱣᱟᱜ ᱡᱤᱭᱚᱱ ᱞᱟᱹᱲᱦᱟᱹᱭ, ᱟᱹᱜᱤᱞ ᱨᱮᱱᱟᱜ ᱠᱟᱛᱷᱟ, ᱟᱢ ᱫᱚᱭᱚ ᱥᱮᱬᱟᱣᱟᱹᱧ ᱢᱮ ᱥᱮᱨᱮᱧ ᱛᱟᱦᱟᱸ ᱨᱮᱛᱟ᱾ ᱚᱞᱚᱜ ᱚᱠᱛᱮ ᱯᱩᱛᱷᱤ ᱠᱚᱨᱮ ᱠᱷᱚᱱ ᱵᱟᱰᱟᱭᱟᱹᱧ ᱫᱮᱥ ᱫᱤᱥᱚᱢ ᱫᱷᱟᱹᱨᱛᱤ, ᱥᱮᱨᱣᱟ ᱠᱟᱛᱷᱟ ᱞᱟᱹᱭ ᱞᱟᱠᱪᱟᱨ, ᱱᱚᱣᱟ ᱠᱚᱦᱚᱸ ᱛᱚ ᱢᱟᱨᱥᱟᱞ ᱵᱟᱹᱛᱤ᱾ ᱟᱢ ᱫᱚᱭᱚ ᱥᱮᱬᱟᱣᱟᱹᱧ ᱢᱮ ᱱᱟᱯᱟᱭ ᱵᱮᱣᱦᱟᱨ ᱨᱚᱲ, ᱟᱢ ᱫᱚᱭᱚ ᱵᱮᱱᱟᱣᱤᱧ ᱢᱮ ᱥᱚᱨᱮᱥ ᱟᱹᱱᱤᱡ ᱦᱚᱲ᱾ ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟᱭ ᱜᱚᱱᱮᱥ ᱢᱟᱨᱟᱱᱰᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱷᱩᱱᱟᱹᱨᱜᱟᱹᱞ ᱞᱟᱲᱟᱣᱱᱟ ᱨᱮ ᱱᱮᱛᱟᱡᱤ ᱥᱩᱵᱷᱟᱥ ᱪᱚᱱᱫᱨᱚ ᱵᱚᱥᱩ ᱮᱱᱮᱢ ᱵᱟᱵᱚᱫ ᱛᱮ ᱛᱷᱩᱛᱤ, ᱛᱷᱩᱛᱤᱭᱟᱭ ᱯᱚᱫᱚᱠ ᱪᱚᱱᱫᱨᱚ ᱢᱟᱹᱡᱷᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱱᱚᱨᱮᱱᱫᱨᱚᱱᱟᱛᱷ ᱦᱮᱢᱵᱨᱚᱢᱟᱜ ᱞᱟᱜᱽᱲᱮ ᱥᱮᱨᱮᱧ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱸᱵᱚᱲᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱢᱵᱚᱲᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱢᱚᱱᱮ ᱵᱷᱤᱛᱤᱨ ᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱢᱵᱚᱲᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ᱾ ᱵᱟᱹᱲᱤᱡ ᱠᱟᱛᱷᱟ ᱞᱟᱹᱭ, ᱵᱟᱹᱲᱤᱡ ᱠᱟᱛᱷᱟ ᱟᱸᱡᱚᱢ, ᱢᱚᱱᱮ ᱵᱷᱤᱛᱨᱮ ᱯᱚᱛᱟᱣᱟ ᱵᱟᱹᱲᱤᱡ ᱪᱤᱛᱟᱹᱨ ᱫᱚ, ᱢᱚᱱᱮ ᱵᱷᱤᱛᱤᱨᱮ ᱯᱚᱛᱟᱣᱟ ᱵᱟᱹᱲᱤᱡ ᱪᱤᱛᱟᱹᱨ ᱫᱚ᱾ ᱥᱤᱵᱤᱞ ᱥᱚᱲᱚᱢ ᱨᱚᱲ ᱫᱚ ᱱᱟᱹᱰᱤ ᱜᱮ ᱪᱚᱢᱵᱚᱨᱟ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱥᱟᱹᱜᱟᱹᱭ ᱫᱚᱦᱚᱭᱟᱭ ᱯᱷᱟᱨᱪᱟ ᱯᱷᱟᱨᱪᱤ ᱫᱚ, ᱢᱟᱹᱱᱢᱤ ᱱᱚᱨᱮᱱᱫᱨᱚᱱᱟᱛᱷ ᱦᱮᱢᱵᱨᱚᱢᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾